ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱜᱳᱥᱟᱭᱜᱟᱸᱣ ᱥᱟᱵ ᱰᱤᱵᱤᱥᱚᱱ ᱟᱣᱛᱟ ᱨᱮ ᱢᱮᱱᱟᱜ ᱥᱟᱱᱛᱟᱞ ᱠᱚᱞᱚᱱᱤ ᱠᱮᱨᱟᱯᱯᱩᱨ ᱨᱮ ᱥᱟᱱᱛᱟᱞ ᱠᱚᱞᱚᱱᱤ ᱨᱮᱭᱟᱜ 142 ᱫᱷᱟᱣᱟᱜ ᱡᱟᱱᱟᱢ ᱢᱟᱦᱟ ᱵᱷᱟᱹᱨᱤ ᱵᱷᱚᱨᱚᱢ ᱥᱟᱞᱟᱜ ᱠᱚ ᱢᱟᱱᱟᱣ ᱯᱟᱞᱟᱣ ᱠᱮᱫᱟ᱾ ᱦᱚᱞᱟ ᱥᱮᱛᱟᱜ ᱵᱮᱲᱟ ᱯᱟᱨᱜᱟᱱᱟ ᱵᱟᱭᱥᱤ ᱨᱮᱭᱟᱜ ᱪᱤᱨ ᱮ ᱦᱤᱯᱤᱲ ᱠᱮᱫᱟ ᱥᱟᱱᱛᱟᱞ ᱠᱚᱞᱚᱱᱤ ᱨᱮᱱ ᱯᱟᱨᱜᱟᱱᱟ ᱥᱮ ᱵᱤᱴᱤᱥᱤ ᱨᱮᱱ ᱢᱟᱨᱮᱱᱤᱡ ᱮᱠᱡᱤᱠᱤᱭᱩᱴᱤᱵᱷ ᱢᱮᱢᱵᱟᱨ ᱞᱩᱠᱷᱤᱨᱟᱢ ᱴᱩᱰᱩ᱾ ᱫᱮᱦᱚ ᱵᱟᱹᱛᱤ ᱡᱮᱨᱮᱫ ᱠᱮᱫᱟ ᱵᱤᱴᱤᱥᱤ ᱨᱮᱱ ᱮᱠᱡᱤᱠᱤᱭᱩᱴᱤᱵᱷ ᱢᱮᱢᱵᱟᱨ ᱩᱭᱤᱞᱥᱚᱱ ᱦᱟᱸᱥᱫᱟ᱾ ᱵᱟᱦᱟ ᱢᱟᱞᱟᱭ ᱪᱟᱞ ᱠᱮᱫᱟ ᱟᱹᱫᱤᱵᱟᱹᱥᱤ ᱠᱳᱵᱨᱟ ᱢᱤᱞᱤᱴᱮᱱᱴ ᱚᱯᱷ ᱟᱥᱟᱢ ᱨᱮᱱ ᱪᱮᱭᱟᱨᱢᱮᱱ ᱡᱟᱵᱨᱤᱭᱟᱥ ᱡᱟᱠᱥᱟ ᱥᱟᱶᱛᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱥᱟᱱᱛᱟᱞ ᱠᱚᱞᱚᱱᱤ ᱨᱮᱱ ᱥᱚᱦᱮᱫ ᱠᱚ ᱥᱟᱶᱛᱮ 43 ᱜᱚᱴᱟᱝ ᱟᱛᱳ ᱨᱮᱱ ᱢᱟᱹᱡᱷᱤ ᱠᱚᱦᱚᱸ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, 1881 ᱥᱟᱞᱮ ᱨᱮᱭᱟᱜ 8 ᱯᱷᱮᱵᱽᱨᱩᱣᱟᱨᱤ ᱦᱤᱞᱳᱜ ᱥᱟᱱᱛᱟᱞ ᱠᱚᱞᱚᱱᱤ ᱨᱮᱱ ᱥᱟᱱᱛᱟᱞ ᱠᱚᱫᱚ 57,730 ᱵᱤᱜᱷᱟᱹ 1 ᱠᱟᱴᱷᱟ ᱡᱟᱭᱜᱟ ᱨᱮ ᱰᱤᱦᱟᱹᱛ ᱠᱚ ᱵᱮᱱᱟᱣ ᱞᱮᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩᱣᱟᱜ ᱨᱤᱯᱳᱨᱴ ᱵᱚᱱ ᱧᱮᱞ ᱞᱮᱜᱮ᱾ ᱡᱚᱛᱚ ᱠᱚ ᱡᱚᱦᱟᱨ᱾ ᱯᱟᱹᱦᱤᱞ ᱨᱮ ᱛᱮᱦᱮᱧ ᱫᱚ 8 ᱯᱷᱮᱵᱽᱨᱩᱣᱟᱨᱤ, ᱥᱟᱞ ᱫᱚ 2022᱾ ᱛᱮᱦᱮᱧ ᱠᱷᱚᱱ 141, ᱢᱟᱱᱮ 141 ᱵᱚᱪᱷᱚᱨ ᱞᱟᱦᱟᱨᱮ ᱱᱚᱣᱟ ᱥᱟᱱᱛᱟᱞ ᱠᱚᱞᱚᱱᱤ ᱫᱚ ᱱᱚᱰᱮ ᱵᱟᱸᱫᱷᱟᱣ ᱞᱮᱱᱟ᱾ ᱛᱮᱦᱮᱧᱟᱜ ᱫᱤᱱ ᱨᱮ 8 ᱯᱷᱮᱵᱽᱨᱩᱣᱟᱨᱤ ᱛᱟᱹᱨᱤᱠᱷ ᱨᱮ ᱵᱟᱸᱫᱷᱟᱣ ᱞᱮᱱᱟ᱾ ᱟᱫᱚ ᱚᱱᱟ ᱫᱤᱱ ᱫᱤᱥᱟᱹᱭ ᱛᱩᱞᱩᱡ ᱜᱮ ᱛᱮᱦᱮᱧ ᱦᱚᱸ ᱱᱚᱣᱟ ᱥᱟᱱᱛᱟᱞ ᱠᱚᱞᱚᱱᱤ ᱡᱟᱱᱟᱢ ᱢᱟᱦᱟ ᱢᱮᱱ ᱠᱟᱛᱮ ᱚᱸᱰᱮ ᱢᱤᱫᱴᱮᱱ ᱯᱨᱳᱜᱨᱟᱢ ᱫᱚᱦᱚᱭᱮᱱᱟ᱾ ᱟᱨ ᱱᱚᱣᱟ ᱡᱟᱭᱜᱟ ᱫᱚ ᱠᱮᱨᱟᱯᱯᱩᱨ ᱠᱚ ᱢᱮᱛᱟᱜ ᱠᱟᱱᱟ᱾ ᱟᱨ ᱱᱚᱣᱟ ᱡᱟᱭᱜᱟ ᱨᱮᱜᱮ ᱥᱟᱱᱛᱟᱞ ᱠᱚᱞᱚᱱᱤ ᱨᱮ ᱚᱠᱚᱭ ᱠᱚᱫᱚ ᱯᱟᱹᱦᱤᱞ ᱠᱚ ᱥᱟᱱᱛᱟᱞ ᱦᱚᱯᱚᱱ ᱠᱚ ᱟᱹᱜᱩ ᱞᱮᱫ ᱠᱚᱣᱟ, ᱚᱠᱚᱭ ᱠᱚᱫᱚ ᱯᱟᱹᱦᱤᱞ ᱦᱤᱸᱥ ᱠᱚ ᱦᱟᱛᱟᱣ ᱞᱮᱫ, ᱡᱮᱢᱚᱱ ᱞᱟᱨᱥ ᱚᱞᱥᱮᱱ ᱥᱠᱨᱟᱯᱥᱩᱰ ᱥᱟᱦᱮᱵᱽ, ᱦᱟᱱᱥ ᱯᱤᱴᱟᱨ ᱵᱚᱨᱮᱥᱚᱱ ᱥᱟᱦᱮᱵᱽ, ᱩᱱᱠᱤᱱ ᱫᱚ ᱦᱟᱱᱥ ᱯᱤᱴᱟᱨ ᱵᱚᱨᱮᱥᱚᱱ ᱫᱚ ᱯᱟᱯᱟ ᱥᱟᱦᱮᱵᱽ ᱢᱮᱱ ᱠᱟᱛᱮ ᱧᱩᱢᱚᱜ ᱠᱟᱱᱟ, ᱟᱨ ᱞᱟᱨᱥ ᱚᱞᱥᱮᱱ ᱥᱠᱨᱟᱯᱥᱩᱰ ᱫᱚ ᱠᱮᱨᱟᱯ ᱥᱟᱦᱮᱵᱽ ᱢᱮᱱ ᱠᱟᱛᱮ ᱧᱩᱢᱚᱜ ᱠᱟᱱᱟ᱾ ᱟᱨ ᱱᱩᱠᱤᱱ ᱥᱚᱸᱜᱮ ᱛᱮᱭ ᱛᱟᱦᱮᱸ ᱠᱟᱱᱟ ᱯᱟᱹᱦᱤᱞ ᱦᱚᱲ ᱦᱚᱯᱚᱱ ᱨᱮᱱ ᱢᱤᱥᱚᱱᱟᱨᱤ ᱨᱮᱵᱷᱟᱨᱮᱱᱰ ᱥᱤᱨᱮᱢ ᱥᱚᱨᱮᱱ᱾ ᱱᱩᱠᱩᱣᱟᱜ ᱟᱹᱭᱩᱨ ᱨᱮ ᱱᱤᱛᱚᱜ ᱡᱷᱟᱲᱠᱷᱚᱸᱰ ᱠᱷᱚᱱ ᱦᱚᱲ ᱦᱚᱯᱚᱱ ᱠᱚᱠᱚ ᱟᱹᱜᱩ ᱦᱚᱪᱚ ᱞᱮᱱᱟ᱾ ᱯᱟᱹᱦᱤᱞ ᱨᱮ ᱴᱷᱟᱹᱠᱩᱨᱯᱩᱨ ᱨᱮ ᱠᱚ ᱵᱮᱨᱮᱞ ᱞᱮᱱᱟ᱾ ᱟᱨ ᱚᱸᱰᱮ ᱜᱮ ᱱᱚᱣᱟ 8 ᱯᱷᱮᱵᱽᱨᱩᱣᱟᱨᱤ ᱛᱟᱹᱨᱤᱠᱷ 1881 ᱥᱟᱞ ᱵᱟᱸᱫᱷᱟᱣ ᱞᱮᱱ, ᱚᱱᱟ ᱡᱟᱭᱜᱟ ᱦᱚᱸ ᱫᱚᱦᱚ ᱟᱠᱟᱱᱟ, ᱢᱤᱫᱴᱮᱱ ᱢᱚᱱᱩᱢᱮᱱᱴ ᱚᱸᱰᱮ ᱦᱚᱸ ᱢᱮᱱᱟᱜᱼᱟ, ᱢᱟᱱᱮ ᱥᱟᱱᱛᱟᱞ ᱠᱚᱞᱚᱱᱤ ᱨᱮᱭᱟᱜ ᱨᱮᱦᱮᱫ ᱫᱷᱤᱨᱤ ᱢᱮᱱᱟᱜᱼᱟ᱾ ᱛᱚ ᱱᱚᱰᱮ ᱦᱩᱫᱤᱥ ᱠᱮᱫᱟᱞᱮ, ᱱᱩᱠᱩ ᱯᱟᱹᱦᱤᱞ ᱠᱚ ᱠᱟᱹᱢᱤ ᱠᱮᱫ ᱦᱚᱲ ᱦᱚᱯᱚᱱ ᱠᱚ ᱞᱟᱹᱜᱤᱫ, ᱱᱚᱰᱮ ᱠᱚ ᱟᱹᱭᱩᱨ ᱥᱮᱴᱮᱨ ᱠᱮᱫ ᱠᱚ ᱦᱚᱲ ᱦᱚᱯᱚᱱ ᱠᱚ, ᱱᱩᱠᱩ ᱢᱟᱱ ᱢᱟᱱᱚᱛ ᱮᱢᱟ ᱠᱚ ᱞᱟᱹᱜᱤᱫ, ᱱᱩᱠᱩ ᱧᱩᱛᱩᱢ ᱨᱮ ᱠᱮᱨᱟᱯ ᱥᱟᱦᱮᱵᱽ, ᱵᱟᱯᱟ ᱥᱟᱦᱮᱵᱽ ᱫᱤᱱᱮᱥ ᱯᱤᱸᱰ ᱢᱮᱱ ᱠᱟᱛᱮ ᱢᱤᱫᱴᱮᱡ ᱱᱚᱰᱮ ᱯᱤᱸᱰ ᱵᱮᱱᱟᱣ ᱮᱱᱟ᱾ ᱟᱨ ᱱᱚᱣᱟ ᱡᱟᱭᱜᱟ ᱨᱮᱜᱮ ᱵᱚᱪᱷᱚᱨ ᱠᱮ ᱵᱚᱪᱷᱚᱨ ᱱᱚᱣᱟ ᱥᱟᱱᱛᱟᱞ ᱠᱚᱞᱚᱱᱤ ᱡᱟᱱᱟᱢ ᱢᱟᱦᱟ ᱫᱚ ᱢᱟᱱᱟᱜ ᱠᱟᱱᱟ᱾ ᱟᱫᱚ ᱛᱮᱦᱮᱧᱟᱜ ᱯᱨᱳᱜᱨᱟᱢ ᱨᱮ ᱱᱚᱝᱠᱟ ᱜᱮ ᱫᱚᱦᱚᱭᱮᱱᱟ ᱡᱮ ᱱᱚᱰᱮ ᱱᱚᱣᱟ ᱠᱚᱞᱚᱱᱤ ᱢᱟ ᱤᱥᱟᱹᱭ ᱠᱚᱞᱚᱱᱤ ᱢᱮᱱ ᱠᱟᱛᱮ ᱧᱟᱢᱚᱜ ᱠᱟᱱᱟ, ᱤᱥᱟᱹᱭ ᱦᱚᱲ ᱜᱮ ᱵᱟᱹᱲᱛᱤ ᱢᱮᱱᱟᱜ ᱠᱚᱣᱟ᱾ ᱚᱱᱟ ᱤᱭᱟᱹᱛᱮ ᱤᱥᱟᱹᱭ ᱞᱮᱠᱟᱛᱮ ᱯᱨᱳᱜᱨᱟᱢ, ᱠᱷᱨᱤᱥᱴᱟᱱ ᱦᱚᱲ ᱞᱮᱠᱟᱛᱮ ᱯᱨᱳᱜᱨᱟᱢ ᱫᱚᱦᱚᱭᱮᱱᱟ᱾ ᱯᱟᱹᱦᱤᱞ ᱨᱮ ᱠᱨᱩᱥ ᱡᱷᱟᱹᱱᱰᱤ ᱨᱟᱠᱟᱵ, ᱱᱚᱣᱟ ᱠᱨᱩᱥ ᱡᱷᱟᱹᱱᱰᱤ ᱫᱚᱭ ᱨᱟᱠᱟᱵ ᱢᱟᱱᱚᱛᱟᱱ ᱨᱮᱵᱷᱟᱨᱮᱱᱰ ᱢᱟᱭᱠᱮᱞ ᱢᱩᱨᱢᱩ, ᱩᱱᱤ ᱫᱚ ᱱᱚᱣᱟ ᱥᱟᱱᱛᱟᱞ ᱠᱚᱞᱚᱱᱤ ᱨᱮ ᱥᱩᱯᱟᱨᱤᱱᱴᱮᱱᱰᱮᱱᱴ ᱠᱟᱱᱟᱭ᱾ ᱠᱨᱩᱥ ᱡᱷᱟᱹᱱᱰᱤ ᱨᱟᱠᱟᱵ, ᱯᱟᱨᱜᱟᱱᱟ ᱡᱷᱟᱹᱱᱰᱤ, ᱥᱟᱱᱛᱟᱞ ᱠᱚᱞᱚᱱᱤ ᱨᱮ ᱡᱷᱟᱹᱱᱰᱤ ᱢᱮᱱ ᱠᱟᱛᱮ ᱧᱩᱢᱚᱜ ᱠᱟᱱᱟ᱾ ᱟᱨ ᱱᱚᱣᱟ ᱯᱟᱨᱜᱟᱱᱟ ᱡᱷᱟᱹᱱᱰᱤ ᱫᱚ ᱤᱧ ᱯᱟᱨᱜᱟᱱᱟ ᱞᱮᱠᱟᱛᱮ ᱞᱚᱠᱠᱷᱤᱨᱟᱢ ᱴᱩᱰᱩ ᱤᱧ ᱜᱤᱧ ᱨᱟᱠᱟᱵ ᱠᱮᱫᱟ᱾ ᱟᱨ ᱤᱱᱟᱹ ᱛᱟᱭᱚᱢ ᱨᱮ ᱯᱟᱨᱚᱢᱮᱱ 8 ᱯᱷᱮᱵᱽᱨᱩᱣᱟᱨᱤ ᱡᱷᱟᱲᱜᱨᱟᱢ ᱡᱩᱢᱤᱫ ᱜᱮ ᱡᱤᱛᱠᱟᱹᱨ ᱜᱟᱶᱛᱟ ᱯᱟᱦᱴᱟ ᱠᱷᱚᱱ ᱥᱟᱱᱛᱟᱲ ᱥᱟᱶᱛᱟ ᱨᱮᱱ ᱧᱩᱢ ᱩᱨᱩᱢ ᱚᱱᱚᱞᱤᱭᱟᱹ, ᱜᱟᱭᱱᱟᱦᱟᱨ, ᱥᱟᱶᱛᱟ ᱥᱩᱥᱟᱹᱨᱤᱭᱟᱹ ᱠᱟᱞᱤᱯᱚᱫᱚ ᱥᱚᱨᱮᱱ ᱢᱮᱱᱫᱚ ᱠᱷᱮᱨᱣᱟᱞ ᱥᱚᱨᱮᱱ ᱦᱟᱞᱮᱜᱮ ᱯᱚᱫᱽᱢᱚᱥᱨᱤ ᱥᱤᱨᱯᱟᱹ ᱦᱟᱢᱮᱴᱤᱭᱟᱹ ᱞᱮᱠᱟᱛᱮ ᱧᱩᱛᱩᱢ ᱪᱷᱟᱹᱴᱭᱟᱹᱨ ᱟᱠᱟᱱ ᱠᱷᱟᱹᱛᱤᱨ ᱠᱚ ᱥᱟᱨᱦᱟᱣ ᱟᱠᱟᱫᱮᱭᱟ᱾ ᱚᱱᱟ ᱥᱟᱨᱦᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱞᱚᱠᱠᱷᱚᱱ ᱢᱟᱱᱰᱤ, ᱥᱩᱠᱪᱟᱸᱫᱽ ᱦᱟᱸᱥᱫᱟ, ᱥᱚᱧᱡᱤᱛ ᱥᱚᱨᱮᱱ, ᱪᱚᱨᱚᱱ ᱥᱚᱨᱮᱱ ᱥᱟᱶᱛᱮ ᱥᱟᱸᱜᱮ ᱥᱚᱦᱮᱫ ᱠᱚ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱟᱫᱚ ᱤᱧᱟᱹᱜ ᱟᱥᱚᱞ ᱚᱲᱟᱜ ᱫᱚ ᱚᱱᱟ ᱤᱭᱟᱹ ᱨᱮ, ᱵᱷᱟᱜᱟ ᱵᱩᱥᱠᱟᱹ ᱥᱩᱨ ᱡᱟᱦᱟᱸ ᱨᱚᱜᱷᱩᱱᱟᱛᱷᱯᱩᱨ ᱟᱨᱠᱤ᱾ ᱟᱪᱪᱷᱟ, ᱟᱪᱪᱷᱟ᱾ ᱚᱸᱰᱮ ᱟᱨᱠᱤ᱾ ᱟᱫᱚ ᱚᱸᱰᱮ ᱜᱮ ᱦᱟᱨᱟ ᱵᱩᱨᱩ ᱦᱩᱭ ᱟᱠᱟᱱᱟ᱾ ᱚᱸᱰᱮ ᱦᱟᱨᱟ ᱵᱩᱨᱩ ᱠᱟᱛᱮ ᱛᱟᱨᱯᱚᱨᱮ ᱥᱠᱩᱞ ᱡᱤᱵᱚᱱ ᱫᱚ ᱜᱳᱯᱟᱞᱯᱩᱨ ᱥᱠᱩᱞ ᱨᱮ, ᱛᱟᱨᱯᱚᱨᱮ ᱯᱟᱲᱦᱟᱣ ᱫᱚ ᱥᱠᱩᱞ ᱫᱚ ᱦᱟᱱᱮ ᱦᱟᱭ ᱥᱠᱩᱞ ᱫᱚ ᱦᱟᱱᱮ ᱪᱟᱸᱫᱽᱲᱟ, ᱚᱸᱰᱮ ᱠᱷᱚᱱ ᱥᱮᱵᱟ ᱵᱷᱟᱨᱚᱛᱤ ᱢᱚᱦᱟᱵᱤᱫᱽᱫᱟᱞᱚᱭ ᱠᱟᱢᱨᱤ, ᱚᱸᱰᱮ ᱠᱷᱚᱱ ᱫᱚ ᱠᱳᱞᱠᱟᱛᱟ ᱵᱤᱥᱥᱚᱵᱤᱫᱽᱫᱟᱞᱚᱭ ᱫᱚ ᱵᱟᱝ, ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ ᱚᱸᱰᱮ᱾ ᱟᱪᱪᱷᱟ, ᱟᱪᱪᱷᱟ, ᱟᱪᱪᱷᱟ᱾ ᱟᱫᱚ ᱩᱱ ᱠᱷᱚᱱ ᱜᱮ ᱟᱫᱚ ᱚᱞ ᱵᱤᱞ ᱨᱮᱱᱟᱜ ᱫᱚ ᱩᱭᱦᱟᱹᱨ ᱵᱷᱟᱵᱽᱱᱟ ᱫᱚ ᱟᱨᱠᱤ᱾ ᱟᱫᱚ ᱠᱳᱞᱠᱟᱛᱟ ᱨᱮ ᱪᱟᱞᱟᱣ ᱠᱟᱛᱮ ᱚᱱᱮ ᱢᱟᱨᱥᱟᱞ ᱜᱟᱶᱛᱟ ᱞᱮ ᱛᱮᱭᱟᱨ ᱠᱮᱫᱟ᱾ ᱟᱨ ᱫᱤᱥᱟᱹ ᱫᱚ ᱛᱟᱦᱮᱸ ᱠᱟᱱᱟ ᱡᱮ ᱚᱸᱰᱮ ᱢᱤᱫᱴᱟᱝ ᱯᱚᱛᱨᱤᱠᱟ, ᱢᱤᱫᱴᱟᱝ ᱢᱟᱱᱛᱷᱞᱤ ᱢᱮᱜᱟᱡᱤᱱ ᱩᱰᱩᱠ ᱦᱩᱭᱩᱜᱼᱟ ᱟᱨᱠᱤ᱾ ᱚᱱᱟ ᱩᱰᱩᱠ ᱠᱟᱛᱮ ᱩᱰᱩᱠ ᱠᱮᱫᱟ, ᱟᱹᱰᱤ ᱫᱤᱱ ᱪᱟᱞᱟᱣ ᱞᱮᱱᱟ, ᱚᱱᱟ 2013 ᱨᱮ ᱡᱟᱹᱱᱤᱡ ᱤᱭᱟᱹ ᱦᱟᱹᱯᱤᱫ ᱟᱠᱟᱱᱟ᱾ ᱟᱫᱚ ᱦᱟᱱᱛᱮ ᱱᱟᱛᱮ ᱠᱚ ᱪᱟᱞᱟᱣ ᱪᱟᱵᱟᱭᱮᱱᱟ ᱛᱚ, ᱡᱚᱛᱚ ᱴᱨᱟᱱᱥᱯᱷᱟᱨ ᱮᱱᱟ ᱠᱚ, ᱨᱤᱴᱟᱭᱟᱨ ᱮᱱᱟ ᱠᱚ, ᱱᱚᱜᱼᱚ ᱱᱚᱝᱠᱟ ᱠᱟᱛᱮ ᱟᱨᱠᱤ᱾ ᱤᱱᱟᱹ ᱯᱚᱨᱮ 1990 ᱨᱮ ᱚᱱᱟ ᱠᱳᱞᱠᱟᱛᱟ ᱠᱷᱮᱨᱣᱟᱞ ᱰᱨᱟᱢᱟᱴᱤᱠ ᱠᱞᱟᱵᱽ ᱞᱮ ᱛᱮᱭᱟᱨ ᱠᱮᱫᱟ᱾ ᱟᱫᱚ ᱚᱱᱟ ᱰᱨᱟᱢᱟᱴᱤᱠ ᱠᱞᱟᱵᱽ ᱠᱷᱚᱱ ᱜᱮ ᱜᱚᱴᱟ ᱡᱟᱛᱨᱟ ᱢᱟᱛᱨᱟ ᱠᱚᱫᱚ ᱜᱚᱴᱟ ᱞᱮ ᱩᱫᱩᱜ ᱠᱮᱫᱟ ᱟᱨᱠᱤ᱾ ᱟᱫᱚ ᱱᱚᱣᱟ ᱞᱟᱭᱤᱱ ᱨᱮᱫᱚ ᱟᱫᱚ ᱤᱧ ᱫᱚ ᱚᱞ ᱵᱤᱞ ᱫᱚ ᱞᱟᱹᱭ ᱜᱟᱱᱚᱜᱼᱟ ᱡᱮ 45 ᱵᱚᱪᱷᱚᱨ ᱞᱮᱠᱟ ᱟᱨᱠᱤ ᱱᱚᱣᱟ ᱞᱟᱭᱤᱱ ᱨᱮᱫᱚ, ᱦᱟᱱᱮ ᱜᱤᱫᱽᱨᱟᱹ ᱡᱤᱵᱚᱱ, ᱥᱠᱩᱞ ᱡᱤᱵᱚᱱ ᱠᱷᱚᱱ ᱜᱮ ᱮᱦᱚᱵ ᱟᱠᱟᱱᱟ᱾ ᱥᱠᱩᱞ ᱡᱤᱵᱚᱱ ᱨᱮ ᱡᱮᱢᱚᱱ ᱩᱱ ᱥᱚᱢᱚᱭ ᱡᱟᱦᱟᱸ ᱪᱟᱱᱱᱟ ᱥᱠᱩᱞ ᱨᱤᱧ ᱯᱟᱲᱦᱟᱜ ᱛᱟᱦᱮᱸ, ᱢᱤᱫᱴᱟᱝ ᱵᱷᱟᱜᱮ ᱯᱚᱨᱤᱵᱮᱥ ᱨᱮ ᱛᱟᱦᱮᱸ ᱠᱟᱱᱟ᱾ ᱟᱫᱚ ᱢᱤᱫᱴᱟᱝ ᱜᱚᱝᱜᱟᱫᱷᱚᱨ ᱥᱚᱨᱮᱱᱮ ᱛᱟᱦᱮᱸ ᱠᱟᱱᱟ, ᱫᱟᱫᱟ ᱢᱤᱫᱴᱟᱝ, ᱩᱱᱤ ᱪᱷᱮᱲᱟ ᱵᱚᱱᱤ ᱨᱮᱱ᱾ ᱟᱫᱚ ᱩᱱᱤ ᱵᱷᱟᱜᱮ ᱚᱞ ᱵᱤᱞ ᱛᱟᱦᱮᱸ ᱠᱟᱱᱟ᱾ ᱟᱫᱚ ᱩᱱᱤᱜᱮ ᱚᱱᱟ ᱠᱟᱹᱦᱱᱤ ᱠᱚ, ᱚᱱᱚᱬᱦᱮ ᱠᱚ ᱯᱟᱲᱦᱟᱣ ᱟᱸᱡᱚᱢᱟᱹᱧ ᱛᱟᱦᱮᱸᱫ᱾ ᱟᱨ ᱚᱱᱟ ᱟᱸᱡᱚᱢ ᱠᱟᱛᱮ ᱦᱚᱸ ᱢᱤᱫᱴᱟᱝ ᱨᱟᱹᱥᱠᱟᱹ ᱵᱷᱟᱜᱮ ᱥᱮᱴᱮᱨᱮᱱᱟ᱾ ᱟᱨ ᱤᱱᱟᱹ ᱯᱚᱨᱮ ᱚᱱᱟ ᱥᱠᱩᱞ ᱨᱮ ᱢᱟᱛᱚ ᱵᱷᱟᱜᱮ ᱯᱚᱨᱤᱵᱮᱥ ᱜᱮ ᱛᱟᱦᱮᱸ ᱠᱟᱱᱟ, ᱪᱟᱱᱱᱟ ᱥᱠᱩᱞ ᱨᱮ᱾ ᱚᱸᱰᱮ ᱫᱚ ᱡᱩᱫᱤᱭᱳ ᱫᱤᱠᱩ ᱢᱟᱥᱴᱟᱨ ᱠᱚ ᱛᱟᱦᱮᱸ ᱠᱟᱱᱟ, ᱠᱤᱱᱛᱩ ᱨᱚᱵᱤᱱᱫᱨᱚ ᱡᱚᱭᱚᱱᱛᱤ ᱠᱚᱫᱚ ᱠᱷᱩᱵ ᱵᱷᱟᱜᱮ ᱦᱩᱭᱩᱜ ᱛᱟᱦᱮᱸᱫ᱾ ᱟᱫᱚ ᱚᱸᱰᱮ ᱥᱟᱱᱛᱟᱲᱤ ᱛᱮ ᱟᱫᱚ ᱨᱚᱵᱤᱱᱫᱨᱚᱱᱟᱛᱷ ᱚᱱᱟ ᱱᱟᱴᱚᱠ ᱠᱚ, ᱢᱩᱠᱩᱴ ᱱᱟᱴᱚᱠ ᱞᱮ ᱚᱱᱩᱵᱟᱫ ᱠᱟᱛᱮ ᱞᱮ ᱩᱫᱩᱜ ᱟᱠᱟᱫᱟ᱾ ᱟᱨᱮ ᱵᱟᱦ! ᱩᱱ ᱠᱷᱚᱱ ᱫᱚ᱾ ᱟᱨ ᱮᱱᱮᱡ ᱠᱚᱫᱚ ᱠᱚ ᱛᱟᱦᱮᱸ ᱠᱟᱱᱟ ᱩᱱᱫᱚ ᱠᱚᱲᱟ ᱜᱤᱫᱽᱨᱟᱹ ᱜᱮ ᱠᱩᱲᱤ ᱜᱤᱫᱽᱨᱟᱹ ᱠᱚ ᱥᱟᱡᱟᱜ ᱛᱟᱦᱮᱸᱫ ᱛᱚ᱾ ᱚᱱᱟ ᱨᱟᱢᱡᱤᱵᱚᱱᱯᱩᱨ ᱟᱛᱳ ᱡᱟᱦᱟᱸ ᱨᱟᱥᱢᱟᱲᱩ ᱥᱩᱨ᱾ ᱟᱫᱚ ᱚᱸᱰᱮᱱ ᱠᱚᱫᱚ ᱯᱩᱨᱟᱹ ᱚᱸᱰᱮᱱ ᱟᱠᱚ ᱯᱩᱨᱟᱹ ᱴᱤᱢᱟᱜ ᱚᱱᱟ ᱤᱭᱟᱹ ᱠᱚᱠᱚ ᱟᱹᱜᱩ ᱞᱮᱫᱟ, ᱰᱨᱮᱥ ᱠᱚᱠᱚ ᱟᱹᱜᱩ ᱠᱮᱫᱟ᱾ ᱟᱫᱚ ᱚᱸᱰᱮ ᱞᱮ ᱩᱫᱩᱜ ᱞᱮᱫᱟ ᱟᱨᱠᱤ ᱚᱸᱰᱮ᱾ ᱟᱨᱮ ᱵᱟᱦ! ᱪᱟᱱᱫᱟ ᱥᱠᱩᱞ ᱨᱮ᱾ ᱪᱟᱱᱫᱟ ᱥᱠᱩᱞ ᱨᱮ ᱩᱫᱩᱜ ᱛᱟᱭᱚᱢ ᱛᱟᱨᱯᱚᱨᱮ ᱠᱟᱢᱜᱟᱲᱤ ᱠᱚᱞᱮᱡᱽ ᱡᱚᱠᱷᱚᱱᱤᱧ ᱪᱟᱞᱟᱣᱱᱟ, ᱟᱫᱚ ᱚᱸᱰᱮ ᱦᱚᱸ ᱢᱮᱱᱞᱤᱧ ᱟᱸᱡᱚᱢ ᱠᱮᱫᱟ ᱡᱮ ᱱᱚᱰᱮ ᱦᱚᱸ ᱵᱷᱟᱜᱮ ᱥᱟᱝᱥᱠᱨᱤᱛᱤᱠ ᱪᱚᱨᱪᱟ ᱵᱮᱯᱟᱨ ᱢᱮᱱᱟᱜᱼᱟ ᱠᱟᱢᱜᱟᱲᱤ ᱠᱚᱞᱮᱡᱽ ᱨᱮ᱾ ᱟᱫᱚ ᱚᱸᱰᱮ ᱦᱚᱸ ᱱᱟᱴᱚᱠ ᱠᱚᱞᱮ ᱩᱫᱩᱜ ᱠᱮᱫᱟ᱾ ᱱᱚᱜᱼᱚᱭ ᱱᱩᱭ ᱡᱟᱦᱟᱸ ᱨᱚᱛᱚᱱ ᱛᱟᱦᱮᱸ ᱠᱟᱱ ᱫᱚᱭ, ᱨᱚᱛᱚᱱ, ᱩᱱᱤ ᱦᱚᱸ ᱟᱞᱮ ᱥᱟᱝᱜᱮ ᱯᱟᱲᱦᱟᱜ ᱛᱟᱦᱮᱸᱫ᱾ ᱟᱫᱚ ᱨᱚᱛᱚᱱ ᱢᱟᱛᱚ ᱵᱷᱟᱜᱮ ᱮᱥᱮᱞ ᱜᱮᱭᱟ, ᱟᱫᱚ ᱩᱱᱤ ᱫᱚ ᱠᱩᱲᱤ ᱜᱤᱫᱽᱨᱟᱹ ᱞᱮ ᱥᱟᱡᱟᱣ ᱠᱮᱫᱮᱭᱟ᱾ ᱨᱚᱛᱚᱱ ᱦᱟᱸᱥᱫᱟ, ᱦᱟᱹᱱᱤ ᱞᱮᱫᱟ ᱥᱟᱨ ᱨᱮ᱾ ᱟᱫᱚ ᱩᱱᱤ ᱫᱚ ᱚᱱᱠᱟ ᱠᱟᱛᱮ ᱠᱚᱞᱮᱡᱽ ᱠᱷᱚᱱ ᱦᱚᱸ ᱵᱤᱵᱷᱤᱱᱱᱚ ᱱᱟᱴᱚᱠ ᱞᱮ ᱩᱫᱩᱜ ᱠᱮᱫᱟ, ᱜᱚᱴᱟ ᱚᱱᱟ ᱠᱚᱨᱮ ᱜᱚᱴᱟ ᱦᱩᱭᱩᱜ ᱛᱟᱦᱮᱸᱫ ᱛᱚ᱾ ᱦᱮᱸ᱾ ᱱᱚᱣᱟ ᱤᱭᱟᱹ ᱠᱟᱯᱜᱟᱲᱤ ᱠᱚᱞᱮᱡᱽ ᱚᱱᱟ ᱫᱷᱟᱨᱮ ᱯᱩᱲᱤᱭᱟᱹᱴᱤ ᱴᱩᱲᱤ ᱚᱱᱟ ᱛᱤᱱᱟᱹᱜ ᱥᱟᱱᱛᱟᱲ᱾ ᱟᱞᱮ ᱦᱚᱸ ᱵᱟᱢ ᱞᱟᱹᱭ ᱞᱮᱠᱷᱟᱱ ᱪᱮᱠᱟᱛᱮᱞᱮ ᱵᱟᱲᱟᱭ ᱠᱮᱭᱟ? ᱚᱱᱠᱟ ᱜᱮ ᱵᱟᱵᱟ ᱠᱩᱯᱩᱞᱤ ᱛᱚᱯᱚᱞ ᱟᱠᱟᱱ ᱫᱚᱵᱚᱱ ᱠᱷᱟᱹᱯᱟᱹᱨᱤᱭᱟ ᱵᱟᱵᱟ᱾ ᱳᱰᱤᱥᱟ ᱯᱚᱱᱚᱛ ᱰᱷᱮᱝᱠᱟᱱᱚᱞ ᱡᱮᱞᱟ ᱠᱟᱠᱚᱱᱦᱟᱛ ᱵᱞᱚᱠ ᱟᱣᱛᱟ ᱨᱮ ᱢᱮᱱᱟᱜ ᱜᱚᱝᱜᱟᱢᱩᱱᱰᱟ ᱟᱛᱳ ᱨᱮ ᱢᱟᱜᱽ ᱥᱤᱢ ᱵᱚᱸᱜᱟ ᱵᱩᱨᱩ ᱦᱩᱭ ᱥᱟᱹᱛ ᱮᱱᱟ ᱢᱟᱹᱡᱷᱤ ᱵᱟᱵᱟ ᱥᱚᱢᱵᱷᱩᱱᱟᱛᱷ ᱴᱩᱰᱩ ᱟᱨ ᱱᱟᱭᱠᱮ ᱵᱟᱵᱟ ᱯᱟᱹᱨᱟᱹ ᱴᱩᱰᱩᱣᱟᱜ ᱥᱟᱹᱦᱤ ᱡᱩᱦᱤ ᱛᱮ᱾ ᱛᱚᱵᱮ ᱱᱟᱜᱽᱞᱮ ᱠᱚᱫᱚ ᱵᱚᱫᱚᱞ ᱵᱟᱝ ᱦᱩᱭ ᱞᱮᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟ ᱟᱠᱟᱫ ᱚᱱᱟ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱟᱪᱪᱷᱟ ᱜᱚᱢᱠᱮ, ᱢᱟᱥᱮ ᱛᱮᱦᱮᱧ ᱡᱟᱦᱟᱱᱟᱜ ᱟᱵᱚ ᱱᱚᱣᱟ ᱢᱟᱜᱽ ᱵᱚ ᱵᱚᱸᱜᱟ ᱠᱮᱜᱼᱟ, ᱛᱚ ᱚᱱᱟ ᱢᱟᱜᱽ ᱵᱚᱸᱜᱟ ᱵᱤᱥᱚᱭ ᱛᱮ ᱪᱮᱫ ᱞᱮᱠᱟ ᱱᱚᱣᱟ ᱨᱮᱱᱟᱝ ᱢᱮᱱᱮᱛ ᱫᱚ ᱪᱮᱫ ᱢᱮᱱᱟᱜᱼᱟ, ᱱᱚᱣᱟ ᱠᱚ ᱵᱩᱴᱟᱹ ᱥᱟᱺᱦᱤᱡ ᱟᱵᱚ ᱥᱟᱱᱟᱢ ᱦᱚᱲ ᱠᱚᱵᱤᱱ ᱞᱟᱹᱭ ᱟᱸᱡᱚᱢ ᱟᱵᱚᱱᱟ᱾ ᱟᱹᱰᱤ ᱟᱹᱰᱤ ᱥᱟᱨᱦᱟᱣ ᱜᱳᱵᱤᱱᱫᱚ ᱴᱩᱰᱩ ᱵᱟᱹᱵᱩ᱾ ᱟᱫᱚ ᱚᱱᱟ ᱢᱟᱲᱟᱝ ᱨᱮ ᱟᱹᱵᱤᱱ ᱡᱟᱦᱟᱸ ᱵᱤᱱ ᱠᱩᱞᱤ ᱟᱠᱟᱫ ᱞᱤᱧᱟ, ᱚᱱᱟ ᱢᱟᱲᱟᱝ ᱨᱮ ᱟᱹᱞᱤᱧᱟᱜ ᱩᱯᱨᱩᱢ ᱞᱤᱧ ᱞᱟᱹᱭ ᱧᱚᱜᱟ᱾ ᱤᱧᱟᱹᱜ ᱧᱩᱛᱩᱢ ᱫᱚ ᱨᱟᱡᱽᱢᱚᱱ ᱦᱮᱢᱵᱨᱚᱢ, ᱟᱹᱛᱩ ᱫᱚ ᱱᱚᱰᱮ ᱜᱚᱝᱜᱟᱢᱩᱸᱰᱟᱹ ᱜᱮ᱾ ᱟᱫᱚ ᱢᱟᱜᱽ ᱱᱟᱦᱟᱜ ᱛᱮᱦᱮᱧ ᱱᱚᱰᱮ ᱢᱟ ᱱᱟᱦᱟᱜ ᱵᱚᱸᱜᱟᱭᱮᱱᱟ᱾ ᱟᱫᱚ ᱡᱟᱦᱟᱸ ᱛᱤᱱᱟᱹᱜ ᱞᱤᱧ ᱵᱟᱲᱟᱭᱟ ᱱᱟᱦᱟᱜ ᱟᱹᱜᱤᱞ ᱦᱟᱯᱲᱟᱢ ᱠᱚᱣᱟᱜ ᱞᱟᱹᱭ ᱞᱮᱠᱟᱛᱮ, ᱟᱨ ᱩᱱᱠᱩ ᱠᱚᱴᱷᱮᱱ ᱡᱟᱦᱟᱸ ᱥᱮᱬᱟ ᱟᱹᱜᱩ ᱟᱠᱟᱱ ᱟᱨ ᱥᱮᱨᱣᱟ ᱠᱚ ᱡᱟᱦᱟᱸ ᱟᱹᱛᱩ ᱫᱤᱥᱚᱢ ᱨᱮ ᱪᱚᱞᱚᱛ ᱟᱹᱜᱩ ᱟᱠᱟᱱ, ᱚᱱᱟ ᱦᱤᱥᱟᱹᱵ ᱜᱮ ᱱᱚᱰᱮ ᱦᱚᱸ ᱱᱟᱦᱟᱜ ᱪᱟᱹᱞᱩᱜ ᱠᱟᱱᱟ ᱱᱟᱦᱟᱜ ᱢᱟᱜᱽ ᱵᱚᱸᱜᱟ ᱠᱚᱫᱚ᱾ ᱟᱫᱚ ᱩᱱᱠᱩ ᱦᱟᱯᱲᱟᱢ ᱠᱚᱣᱟᱜ ᱞᱟᱹᱭ ᱞᱮᱠᱟᱛᱮ ᱢᱟᱜᱽ ᱫᱚ ᱱᱟᱦᱟᱜ ᱛᱟᱵᱚ ᱮᱛᱚᱦᱚᱵ ᱥᱮᱨᱢᱟ ᱠᱟᱱᱟ᱾ ᱟᱨ ᱢᱟᱜᱽ ᱨᱮᱱᱟᱜ ᱢᱮᱱᱮᱛ ᱫᱚ ᱡᱟᱦᱟᱸ ᱠᱚ ᱞᱟᱹᱭ ᱟᱠᱟᱜᱼᱟ, ᱱᱚᱰᱮ ᱫᱚ ᱱᱟᱦᱟᱜ ᱢᱤᱫᱴᱟᱝ ᱟᱵᱚ ᱥᱟᱶᱛᱟ ᱨᱮᱱᱟᱜ, ᱥᱟᱱᱛᱟᱲ ᱥᱮᱨᱣᱟ ᱨᱮᱱᱟᱜ ᱠᱟᱹᱢᱤ ᱦᱚᱨᱟ ᱮᱛᱚᱦᱚᱵ ᱞᱟᱹᱜᱤᱫ ᱵᱚᱸᱜᱟ ᱵᱩᱨᱩ ᱠᱚ ᱟᱵᱚ ᱠᱟᱹᱢᱤ ᱦᱚᱨᱟ ᱠᱚ ᱢᱟᱜ ᱥᱚᱫᱚᱨ ᱟᱵᱚᱱ ᱠᱟᱱᱟ, ᱢᱟᱜ ᱯᱷᱟᱫᱟ ᱟᱵᱚᱱ ᱠᱟᱱᱟ ᱠᱚ᱾ ᱚᱱᱟ ᱦᱤᱥᱟᱹᱵ ᱛᱮᱜᱮ ᱢᱟᱜᱽ ᱫᱚᱵᱚ ᱵᱚᱸᱜᱟᱭᱮᱜᱼᱟ᱾ ᱟᱨ ᱢᱟᱜᱽ ᱵᱟᱝ ᱵᱚᱸᱜᱟ ᱠᱟᱛᱮ ᱫᱚ ᱱᱟᱦᱟᱜ ᱟᱹᱰᱤ ᱜᱚᱴᱟᱝ ᱠᱟᱹᱢᱤ ᱱᱟᱦᱟᱜ ᱱᱚᱰᱮ ᱫᱚ ᱵᱟᱝ ᱦᱩᱭ ᱫᱟᱲᱮᱭᱟᱜ ᱠᱟᱱᱟ᱾ ᱡᱟᱦᱟᱸ ᱞᱮᱠᱟ ᱠᱤ ᱚᱲᱟᱜ ᱠᱚ ᱵᱟᱝ ᱵᱚ ᱫᱟᱞᱚᱵᱟ ᱢᱟᱜᱽ ᱱᱮᱸᱰᱟ ᱠᱟᱛᱮ ᱫᱚ, ᱟᱨ ᱡᱷᱟᱹᱱᱴᱤ ᱠᱚᱦᱚᱸ ᱵᱟᱵᱚ ᱢᱟᱜᱟ, ᱥᱮᱱᱮᱨ ᱠᱚ, ᱪᱷᱟᱴᱟᱬ ᱠᱚ, ᱡᱟᱦᱟᱸ ᱛᱤᱱᱟᱹᱜ ᱜᱮ ᱡᱟᱵᱚᱛᱤᱭᱚ ᱚᱲᱟᱜ ᱨᱮᱱᱟᱜ ᱥᱟᱢᱚᱜᱨᱤ ᱠᱚ, ᱚᱱᱠᱟᱱ ᱡᱤᱱᱤᱥ ᱠᱚᱫᱚ ᱱᱟᱦᱟᱜ ᱢᱟᱜᱽ ᱵᱟᱝ ᱵᱚᱸᱜᱟ ᱠᱟᱛᱮ ᱫᱚ ᱵᱟᱝ ᱵᱚ ᱠᱟᱹᱢᱤᱭᱟ᱾ ᱢᱟᱜᱽ ᱱᱮᱸᱰᱟᱭᱮᱱ ᱠᱷᱟᱱ ᱱᱚᱣᱟ ᱠᱚᱫᱚ ᱱᱟᱦᱟᱜ ᱠᱟᱹᱢᱤ ᱠᱚᱫᱚ ᱱᱟᱦᱟᱜ ᱢᱟᱱᱟ ᱜᱮᱭᱟ ᱱᱟᱦᱟᱜ᱾ ᱱᱚᱜᱼᱚ ᱱᱚᱝᱠᱟ ᱱᱟᱦᱟᱜ ᱟᱫᱚ ᱱᱚᱰᱮ ᱫᱚ ᱱᱟᱦᱟᱜ ᱠᱟᱹᱢᱤ ᱦᱚᱨᱟ ᱫᱚ ᱪᱚᱞᱚᱛ ᱟᱹᱜᱩ ᱟᱠᱟᱱᱟ ᱟᱨ ᱱᱟᱦᱟᱜ ᱵᱚ ᱪᱟᱹᱞᱩ ᱟᱹᱜᱩᱭᱮᱫᱼᱟ᱾ ᱟᱫᱚ ᱢᱟᱜᱽ ᱨᱮᱱᱟᱜ ᱱᱚᱝᱠᱟ ᱟᱹᱰᱤ ᱜᱚᱴᱟᱝ, ᱟᱹᱰᱤ ᱡᱟᱭᱜᱟ ᱠᱚᱨᱮ ᱚᱱᱠᱟ ᱦᱚᱸ ᱥᱮᱨᱣᱟ ᱦᱚᱸᱠᱚ ᱞᱟᱹᱭ ᱤᱫᱤᱭᱟ᱾ ᱱᱚᱣᱟ ᱫᱚ ᱠᱟᱹᱦᱱᱤ ᱞᱮᱠᱟ ᱦᱚᱸ ᱢᱤᱢᱤᱫᱴᱟᱝ ᱢᱮᱱᱟᱜᱼᱟ᱾